ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱤᱧ ᱴᱷᱮᱱ ᱥᱮᱴᱮᱨ ᱟᱠᱟᱱᱟ, ᱚᱱᱟ ᱤᱫᱤ ᱠᱟᱛᱮ ᱜᱮ ᱤᱧ ᱟᱯᱮ ᱛᱮᱦᱮᱧ ᱤᱧ ᱞᱟᱹᱭ ᱟᱯᱮ ᱠᱟᱱᱟ᱾ ᱟᱨ ᱚᱱᱟ ᱟᱱᱵᱚᱠᱥᱤᱝ ᱡᱚᱛᱚ ᱦᱚᱲ ᱛᱮᱜᱮ ᱵᱚᱱ ᱧᱮᱞᱟ ᱡᱮ ᱚᱱᱟ ᱪᱮᱫ ᱠᱟᱱᱟ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱟ᱾ ᱛᱚ ᱯᱷᱨᱮᱱᱰ, ᱚᱱᱟ ᱫᱚ ᱦᱩᱭᱩᱜ ᱠᱟᱱᱟ ᱧᱮᱞᱚᱜ ᱠᱟᱱᱟ ᱛᱚ? ᱛᱚ ᱚᱱᱟ ᱫᱚ ᱦᱩᱭᱩᱜ ᱠᱟᱱᱟ ᱫᱷᱟᱹᱱᱤ ᱥᱩᱯᱟᱨ ᱥᱮᱵᱷᱟᱨ᱾ ᱛᱚ ᱫᱷᱟᱹᱱᱤ ᱥᱩᱯᱟᱨ ᱥᱮᱵᱷᱟᱨ ᱤᱧ ᱴᱷᱮᱱ ᱥᱮᱴᱮᱨ ᱟᱠᱟᱱᱟ᱾ ᱛᱚ ᱚᱱᱟ ᱟᱱᱵᱚᱠᱥᱤᱝ ᱟᱵᱚ ᱡᱚᱛᱚ ᱦᱚᱲ ᱛᱮᱜᱮ ᱵᱚᱱ ᱧᱮᱞᱟ ᱡᱮ ᱪᱮᱫ ᱠᱟᱱᱟ ᱱᱚᱣᱟ, ᱪᱮᱫ ᱨᱮ ᱞᱟᱜᱟᱜᱼᱟ᱾ ᱛᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫᱼᱟ ᱯᱷᱨᱮᱱᱰ, ᱥᱟᱵᱥᱠᱨᱟᱭᱤᱵ ᱯᱮ᱾ ᱛᱚ ᱥᱟᱱᱛᱟᱲᱤ ᱠᱨᱤᱭᱮᱴᱤᱵᱷᱤᱴᱤ ᱨᱮ ᱟᱯᱮ ᱴᱮᱠᱱᱳᱞᱚᱡᱤ, ᱴᱮᱠᱱᱤᱠᱟᱞ ᱵᱷᱤᱰᱤᱭᱳ ᱜᱮᱯᱮ ᱧᱟᱢᱟ, ᱟᱨ ᱚᱱᱟ ᱥᱟᱶᱛᱮ ᱟᱯᱮ ᱯᱮ ᱧᱟᱢᱟ ᱱᱤᱭᱩᱡᱽ ᱟᱯᱰᱮᱴ, ᱟᱨ ᱢᱮᱠᱥᱤᱢᱟᱢ ᱫᱚ ᱤᱭᱩᱴᱩᱵᱽ ᱨᱤᱞᱮᱴᱮᱰ ᱵᱷᱤᱰᱤᱭᱳ ᱜᱮᱯᱮ ᱧᱟᱢᱟ᱾ ᱛᱚ ᱟᱵᱚ ᱧᱮᱞᱟᱵᱚᱱ ᱪᱮᱫ ᱠᱟᱱᱟ᱾ ᱛᱚ ᱯᱷᱨᱮᱱᱰ, ᱧᱮᱞ ᱢᱟ, ᱱᱚᱣᱟ ᱦᱮᱡ ᱟᱠᱟᱱᱟ᱾ ᱛᱚ ᱫᱷᱟᱹᱱᱤ ᱥᱩᱯᱟᱨ ᱥᱮᱵᱷᱟᱨ ᱯᱷᱮᱢᱤᱞᱤ, ᱫᱷᱟᱹᱱᱤ ᱥᱩᱯᱟᱨ ᱥᱮᱵᱷᱟᱨ ᱯᱷᱮᱢᱤᱞᱤ ᱥᱮᱫ ᱠᱷᱚᱱᱟᱜ ᱱᱚᱣᱟ ᱤᱧ ᱴᱷᱮᱱ ᱥᱮᱴᱮᱨ ᱟᱠᱟᱱᱟ᱾ ᱛᱚ ᱱᱚᱣᱟ ᱦᱩᱭᱩᱜ ᱠᱟᱱᱟ ᱪᱮᱫ? ᱫᱷᱟᱹᱱᱤ ᱯᱮ, ᱫᱷᱟᱹᱱᱤ ᱯᱮ, ᱡᱟᱦᱟᱸ ᱯᱟᱞᱮᱱ ᱦᱟᱸᱜ ᱮᱴᱤᱮᱢ ᱠᱟᱨᱰ ᱞᱮᱠᱟᱱᱟᱜ ᱠᱟᱱᱟ, ᱡᱟᱦᱟᱸ ᱱᱚᱰᱮ ᱪᱤᱱᱦᱟᱹ ᱢᱮᱱᱟᱜᱼᱟ ᱡᱮ ᱮᱴᱤᱮᱢ ᱠᱟᱨᱰ ᱞᱮᱠᱟᱱᱟᱜ ᱠᱟᱱᱟ᱾ ᱛᱚ ᱱᱚᱣᱟ 5% ᱠᱮᱥᱵᱮᱠ ᱮᱢᱚᱜ ᱠᱟᱱᱟ᱾ ᱱᱚᱣᱟ ᱡᱩᱫᱤ ᱟᱵᱚ ᱤᱫᱤ ᱥᱟᱱᱟ ᱵᱚᱱᱟ, ᱛᱚ 5% ᱠᱮᱥᱵᱮᱠ᱾ ᱛᱚ ᱤᱭᱟᱨ ᱫᱷᱟᱹᱱᱤ ᱠᱟᱨᱰ, ᱛᱚ ᱫᱷᱟᱹᱱᱤ ᱠᱟᱨᱰ ᱠᱟᱱᱟ ᱱᱟᱦᱟᱜ᱾ Upset at over 30 lakh rupee merchant, 3 lakh ᱫᱷᱟᱹᱵᱤᱡ ᱢᱟᱨᱪᱮᱱᱴ ᱮᱢᱚᱜᱼᱟ᱾ ᱛᱚ ᱱᱚᱣᱟ ᱫᱚ ᱟᱯᱮ ᱯᱮ ᱧᱟᱢᱟ, ᱫᱷᱟᱹᱱᱤ ᱮᱯ ᱡᱩᱫᱤ ᱟᱯᱮ ᱯᱮ ᱤᱭᱩᱡᱟ, ᱮᱱᱠᱷᱟᱱ ᱱᱚᱣᱟ ᱡᱤᱱᱤᱥ ᱟᱯᱮ ᱯᱮ ᱧᱟᱢᱟ᱾ ᱛᱚ ᱫᱷᱟᱹᱱᱤ ᱮᱯ ᱟᱯᱮ ᱡᱚᱛᱚ ᱦᱚᱲ ᱜᱮᱯᱮ ᱵᱟᱲᱟᱭ ᱟᱠᱟᱫᱼᱟ ᱯᱟᱞᱮᱱᱚᱜ᱾ ᱛᱚ ᱚᱱᱟ ᱪᱮᱫ ᱞᱮᱠᱟ ᱤᱭᱩᱡᱽ ᱦᱩᱭᱩᱜᱼᱟ, ᱱᱮᱠᱥᱴ ᱵᱷᱤᱰᱤᱭᱳ ᱨᱤᱧ ᱞᱟᱹᱭ ᱟᱵᱚᱱᱟ᱾ ᱛᱚ ᱪᱮᱫ ᱞᱮᱠᱟ ᱟᱯᱮ ᱫᱷᱟᱹᱱᱤ ᱮᱯ ᱨᱮ ᱟᱯᱮ ᱟᱭᱰᱤ ᱯᱮ ᱠᱷᱩᱞᱟᱹᱭᱟ ᱟᱨ ᱪᱮᱫ ᱞᱮᱠᱟᱨᱮ ᱱᱚᱣᱟ ᱟᱯᱮ ᱯᱮ ᱧᱟᱢᱟ ᱱᱚᱣᱟ᱾ ᱛᱚ ᱱᱚᱣᱟ ᱦᱩᱭᱩᱜ ᱠᱟᱱᱟ ᱪᱮᱫ? ᱫᱷᱟᱹᱱᱤ ᱯᱮ᱾ ᱫᱷᱟᱹᱱᱤ ᱯᱮ᱾ ᱛᱚ ᱱᱚᱰᱮ ᱟᱨᱜᱮ ᱥᱤᱞ ᱢᱮᱱᱟᱜᱼᱟ ᱵᱷᱤᱛᱨᱤ ᱨᱮ, ᱱᱚᱣᱟ ᱠᱟᱨᱰ ᱫᱚ ᱵᱟᱝ ᱠᱟᱱᱟ᱾ ᱛᱚ ᱚᱱᱟ ᱪᱮᱫ ᱞᱮᱠᱟ ᱚᱪᱚᱜᱟ? ᱛᱚ ᱯᱷᱨᱮᱱᱰ, ᱱᱚᱣᱟ ᱫᱚ ᱪᱮᱫ ᱪᱮᱫ ᱨᱮ ᱞᱟᱜᱟᱜᱼᱟ, ᱚᱱᱟ ᱢᱟᱲᱟᱝ ᱵᱟᱲᱟᱭ ᱫᱚᱨᱠᱟᱨ, ᱛᱚᱵᱮ ᱮᱱᱟᱝ ᱥᱮ ᱟᱵᱚ ᱱᱚᱣᱟ ᱵᱚ ᱤᱭᱩᱡᱽ ᱜᱮᱭᱟ᱾ ᱛᱚ ᱱᱟᱥᱮᱱᱟᱜ ᱱᱚᱣᱟᱧ ᱠᱷᱩᱞᱟᱹᱣ ᱧᱚᱜ ᱞᱮᱜᱮ, ᱮᱱᱟ ᱠᱷᱚᱱ ᱛᱮ ᱤᱧ ᱞᱟᱹᱭ ᱟᱵᱚᱱᱟ ᱪᱮᱫ ᱪᱮᱫ ᱨᱮ ᱱᱚᱣᱟ ᱤᱧ ᱠᱷᱩᱞᱟᱹᱣ ᱞᱮᱜᱮ, ᱮᱱᱟ ᱠᱷᱚᱱ ᱛᱮᱧ ᱞᱟᱹᱭ ᱟᱵᱚᱱᱟ ᱪᱮᱫ ᱪᱮᱫ ᱨᱮ ᱱᱚᱣᱟ ᱡᱤᱱᱤᱥ ᱞᱟᱜᱟᱜᱼᱟ᱾ ᱛᱚ ᱯᱷᱨᱮᱱᱰ, ᱧᱮᱞ ᱢᱟ, ᱱᱚᱣᱟ ᱦᱩᱭᱩᱜ ᱠᱟᱱᱟ ᱢᱤᱫᱴᱤᱡ ᱮᱴᱤᱮᱢ ᱞᱮᱠᱟᱱ ᱡᱤᱱᱤᱥ᱾ ᱱᱚᱰᱮ ᱫᱚ ᱟᱵᱚ ᱡᱚ ᱥᱤᱢ ᱨᱮ ᱛᱟᱦᱮᱱ ᱠᱟᱱᱟ, ᱪᱤᱯ ᱠᱟᱱᱟ, ᱮᱸᱰᱮ ᱠᱷᱚᱱ ᱛᱮ ᱫᱷᱟᱹᱱᱤ ᱯᱮ ᱚᱞ ᱟᱠᱟᱱᱟ᱾ ᱮᱸᱰᱮ ᱠᱷᱚᱱ ᱛᱮ ᱱᱚᱣᱟ ᱦᱩᱭᱩᱜ ᱠᱟᱱᱟ ᱨᱩᱯᱟᱭ, ᱱᱚᱣᱟ ᱯᱞᱟᱴᱤᱱᱟᱢ ᱨᱮ ᱵᱮᱱᱟᱣ ᱠᱟᱱᱟ᱾ ᱱᱚᱣᱟ ᱦᱩᱭᱩᱜ ᱠᱟᱱᱟ ᱡᱟᱦᱟᱸ ᱡᱚ ᱟᱵᱚ ᱮᱴᱤᱮᱢ ᱠᱟᱨᱰ ᱨᱮ ᱠᱟᱨᱰ ᱱᱚᱢᱵᱚᱨ ᱛᱟᱦᱮᱱ ᱠᱟᱱᱟ, ᱱᱚᱣᱟ ᱦᱚᱸ ᱚᱱᱠᱟᱜᱮ ᱠᱟᱨᱰ ᱱᱚᱢᱵᱚᱨ ᱠᱟᱱᱟ᱾ ᱛᱚ ᱱᱚᱣᱟ ᱦᱩᱭᱩᱜ ᱠᱟᱱᱟ ᱫᱷᱟᱹᱱᱤ ᱮᱯ ᱨᱮᱱᱟᱝ ᱫᱷᱟᱹᱱᱤ ᱯᱮ ᱠᱟᱱᱟ᱾ ᱠᱟᱥᱴᱚᱢᱟᱨ ᱠᱮᱭᱟᱨ ᱱᱚᱢᱵᱚᱨ ᱱᱚᱰᱮ ᱮᱢ ᱟᱠᱟᱫᱼᱟᱭ᱾ ᱛᱚ ᱱᱚᱣᱟ ᱟᱵᱚ ᱪᱮᱫ ᱪᱮᱫ ᱨᱮᱵᱚ ᱤᱭᱩᱡᱽ ᱫᱟᱲᱮᱭᱟᱜᱼᱟ? ᱛᱚ ᱱᱚᱣᱟ ᱦᱩᱭᱩᱜ ᱠᱟᱱᱟ ᱟᱵᱚ, ᱱᱚᱣᱟ ᱟᱵᱚ ᱪᱮᱫ ᱨᱮᱵᱚ ᱤᱭᱩᱡᱽ ᱤᱧ ᱞᱟᱹᱭ ᱟᱵᱚᱱᱟ᱾ ᱱᱚᱣᱟ ᱟᱵᱚ ᱡᱟᱦᱟᱸ ᱥᱚᱯᱤᱝ ᱟᱵᱚ, ᱥᱚᱯᱤᱝ ᱨᱮ ᱟᱵᱚ ᱱᱚᱣᱟ ᱵᱚ ᱤᱭᱩᱡᱽ ᱫᱟᱲᱮᱭᱟᱜᱼᱟ᱾ ᱚᱸᱰᱮ ᱠᱷᱚᱱ ᱛᱮ ᱨᱤᱪᱟᱨᱡᱽ, ᱵᱤᱞ ᱯᱮ, ᱡᱟᱦᱟᱱᱟᱜ ᱨᱮᱜᱮ ᱟᱵᱚ ᱱᱚᱰᱮ ᱵᱚ ᱯᱮ ᱠᱮᱜᱼᱟ᱾ ᱛᱚ ᱱᱚᱣᱟ ᱮᱠᱟᱣᱩᱱᱴ ᱪᱮᱫ ᱞᱮᱠᱟ ᱵᱚ ᱠᱷᱩᱞᱟᱹᱭᱟ, ᱪᱮᱫ ᱞᱮᱠᱟ ᱠᱷᱩᱞᱟᱹ ᱠᱟᱛᱮ ᱟᱵᱚ ᱱᱚᱰᱮ ᱯᱩᱭᱥᱟᱹ ᱵᱚ ᱟᱨᱱᱤᱝᱟ, ᱟᱨᱱᱤᱝ ᱠᱟᱛᱮ ᱟᱵᱚ ᱱᱚᱣᱟ ᱛᱮᱵᱚ ᱠᱷᱚᱨᱪᱚᱭᱟ᱾ ᱡᱟᱦᱟᱸ ᱮᱴᱤᱮᱢ ᱡᱟᱦᱟᱸ ᱞᱮᱠᱟ ᱟᱵᱚ ᱵᱮᱝᱠ ᱨᱮ ᱯᱩᱭᱥᱟᱹ ᱵᱚ ᱰᱤᱯᱚᱡᱤᱴᱮᱜᱼᱟ, ᱮᱸᱰᱮ ᱠᱷᱚᱱ ᱛᱮ ᱟᱵᱚ ᱠᱷᱚᱨᱪᱚᱭᱮᱜᱼᱟ ᱵᱚ, ᱱᱚᱣᱟ ᱦᱚᱸ ᱚᱱᱠᱟ ᱜᱮ ᱡᱮ ᱮᱯ ᱢᱤᱫᱴᱤᱡ ᱢᱮᱱᱟᱜᱼᱟ, ᱚᱱᱟ ᱮᱯ ᱨᱮᱜᱮ ᱡᱮ ᱫᱷᱟᱹᱱᱤ ᱮᱯ ᱢᱮᱱᱟᱜᱼᱟ, ᱫᱷᱟᱹᱱᱤ ᱮᱯ ᱨᱮᱜᱮ ᱟᱵᱚ ᱡᱟᱦᱟᱸ ᱵᱚ ᱮᱱᱮᱡ ᱟᱵᱚ, ᱜᱮᱢ ᱠᱚᱵᱚ ᱮᱱᱮᱡᱼᱟ, ᱮᱸᱰᱮ ᱠᱷᱚᱱ ᱛᱮ ᱡᱟᱦᱟᱸ ᱡᱮ ᱟᱵᱚ ᱚᱸᱰᱮ ᱞᱳᱱ ᱟᱵᱚ, ᱡᱟᱦᱟᱸ ᱜᱮ ᱟᱵᱚ ᱡᱟᱦᱟᱸ ᱯᱩᱭᱥᱟᱹ ᱟᱵᱚ ᱚᱸᱰᱮ ᱧᱟᱢ ᱟᱵᱚ, ᱛᱚ ᱚᱱᱟ ᱯᱩᱭᱥᱟᱹ ᱟᱵᱚ ᱱᱚᱣᱟ ᱤᱫᱤ ᱠᱟᱛᱮ ᱟᱵᱚ ᱵᱚ ᱠᱷᱚᱨᱪᱚ ᱠᱮᱭᱟ᱾ ᱛᱚ ᱯᱷᱨᱮᱱᱰ, ᱱᱮᱠᱥᱴ ᱵᱷᱤᱰᱤᱭᱳ ᱤᱧ ᱟᱯᱮᱧ ᱵᱮᱱᱟᱣ ᱟᱯᱮᱭᱟ ᱫᱷᱟᱹᱱᱤ ᱮᱯ ᱟᱯᱮ ᱪᱮᱫ ᱞᱮᱠᱟ ᱯᱮ ᱠᱷᱩᱞᱟᱹᱭᱟ, ᱪᱮ ᱮᱠᱟᱣᱩᱱᱴ ᱠᱷᱩᱞᱟᱹ ᱠᱟᱛᱮ ᱟᱯᱮ ᱱᱚᱝᱠᱟ ᱫᱷᱟᱹᱱᱤ ᱯᱮ ᱮᱴᱤᱮᱢ ᱠᱟᱨᱰ ᱟᱯᱮ ᱯᱮ ᱟᱹᱜᱩ ᱡᱚᱝᱟᱜᱼᱟ ᱚᱲᱟᱜ ᱛᱮ᱾ ᱱᱮᱠᱥᱴ ᱵᱷᱤᱰᱤᱭᱳ ᱨᱤᱧ ᱞᱟᱹᱭ ᱟᱵᱚᱱᱟ᱾ ᱫᱮᱞᱟ ᱵᱚ ᱛᱚᱵᱮ, ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱹᱞᱤᱧ ᱟᱹᱜᱩ ᱥᱮᱴᱮᱨ ᱟᱹᱞᱤᱧ᱾